ᱡᱮ ᱥᱟᱨᱱᱟ ᱥᱟᱨᱱᱟ ᱜᱮ ᱡᱩᱫᱤ ᱫᱷᱚᱨᱚᱢ ᱦᱩᱭᱩᱜᱼᱟ, ᱛᱟᱦᱚᱞᱮ ᱵᱚᱱ ᱧᱮᱞᱟ ᱚᱱᱟ ᱫᱚ ᱯᱟᱹᱨᱥᱤ ᱛᱮᱛᱮᱫ ᱥᱮᱫ ᱛᱮ ᱥᱟᱨᱱᱟ ᱢᱤᱫᱴᱟᱝ ᱫᱷᱚᱨᱚᱢ ᱵᱟᱝ ᱦᱩᱭ ᱫᱟᱲᱮᱭᱟᱜᱼᱟ᱾ ᱚᱱᱟ ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭᱟ᱾ ᱛᱚ ᱛᱮᱦᱮᱧᱟᱜ ᱯᱩᱭᱞᱩ ᱱᱤᱭᱩᱡᱽ ᱞᱟᱜᱟᱣ ᱛᱟᱦᱮᱱ ᱠᱟᱱ ᱛᱟᱵᱚᱱᱟ ᱢᱟᱹᱱ ᱥᱩᱠᱩᱢᱟᱨ ᱜᱚᱢᱠᱮ ᱛᱟᱹᱠᱤᱱ ᱤᱫᱤ ᱠᱟᱛᱮ᱾ ᱢᱟᱹᱱ ᱥᱩᱠᱩᱢᱟᱨ ᱜᱚᱢᱠᱮ ᱛᱟᱹᱠᱤᱱ ᱯᱷᱮᱥᱵᱩᱠ ᱞᱟᱭᱤᱵᱷ ᱨᱮᱠᱤᱱ ᱦᱮᱡ ᱞᱮᱱᱟ ᱟᱨ ᱚᱸᱰᱮ ᱟᱵᱚᱱᱟᱜ ᱵᱷᱟᱥᱟ ᱤᱫᱤ ᱠᱟᱛᱮ ᱠᱤᱱ ᱢᱮᱱ ᱠᱮᱫᱟ, ᱱᱤᱛ ᱟᱵᱚᱱᱟᱜ ᱵᱷᱟᱥᱟ ᱟᱵᱚ ᱵᱚᱱ ᱦᱤᱲᱤᱧ ᱤᱫᱤᱭᱮᱫᱟ ᱥᱮ ᱟᱫ ᱮᱫᱟ ᱵᱚᱱ, ᱚᱱᱟ ᱠᱚ ᱟᱵᱚ ᱪᱤᱠᱟᱹᱛᱮ ᱵᱟᱧᱪᱟᱣ ᱵᱚᱱ ᱫᱚᱦᱚ ᱫᱟᱲᱮᱭᱟᱜᱼᱟ, ᱚᱱᱟ ᱥᱟᱶᱛᱮ ᱟᱵᱚᱱᱟᱜ ᱵᱷᱟᱥᱟ ᱛᱤᱱᱟᱹᱜ ᱩᱰᱟᱹᱝ ᱞᱟᱦᱟᱱᱛᱤ ᱥᱮᱱ ᱥᱮᱱᱚᱜ ᱠᱟᱱᱟ ᱥᱮ ᱵᱟᱝ ᱞᱟᱦᱟᱱᱛᱤ ᱠᱟᱱᱟ, ᱥᱮ ᱟᱵᱚᱱᱟᱜ ᱡᱟᱱᱟᱢ ᱟᱲᱟᱝ ᱟᱵᱚ ᱪᱤᱠᱟᱹᱛᱮ ᱵᱟᱧᱪᱟᱣ ᱵᱚᱱ ᱫᱚᱦᱚᱭᱟ ᱥᱮ ᱪᱤᱠᱟᱹᱛᱮ ᱞᱟᱦᱟᱱᱛᱤ ᱥᱮᱱ ᱵᱚᱱ ᱤᱫᱤᱭᱟ, ᱚᱱᱟ ᱠᱚ ᱤᱫᱤ ᱠᱟᱛᱮ ᱠᱤᱱ ᱢᱮᱱ ᱠᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭᱟ ᱛᱮᱦᱮᱧᱟᱜ ᱱᱮᱠᱥᱴ ᱱᱤᱭᱩᱡᱽ ᱤᱫᱤ ᱠᱟᱛᱮ᱾ ᱟᱵᱚ ᱥᱟᱱᱛᱟᱲ ᱥᱚᱢᱟᱡᱽ ᱨᱮᱦᱚᱸ ᱥᱟᱱᱛᱟᱲ ᱵᱷᱟᱥᱟ ᱤᱫᱤ ᱠᱟᱛᱮ ᱠᱟᱹᱢᱤ ᱫᱚ ᱦᱩᱭᱩᱜ ᱠᱟᱱ ᱜᱮᱭᱟ, ᱞᱮᱠᱤᱱ ᱠᱟᱹᱦᱤ ᱱᱟ ᱠᱟᱹᱦᱤ ᱚᱱᱟ ᱠᱨᱮᱡᱽ ᱵᱟᱭ ᱧᱮᱞᱚᱜ ᱠᱟᱱᱟ ᱦᱚᱲᱟᱜ, ᱡᱟᱦᱟᱸ ᱮᱡᱩᱠᱮᱥᱚᱱ ᱥᱮᱠᱴᱚᱨ ᱨᱮ ᱦᱩᱱᱟᱹᱝ ᱵᱷᱟᱥᱟ ᱤᱫᱤ ᱠᱟᱛᱮ ᱡᱟᱦᱟᱸ ᱠᱟᱹᱢᱤ ᱦᱩᱭᱩᱜ ᱫᱚᱨᱠᱟᱨ, ᱡᱟᱦᱟᱸ ᱥᱤᱞᱮᱵᱟᱥ ᱠᱚ ᱵᱮᱱᱟᱣ ᱠᱟᱛᱮ ᱯᱩᱨᱟᱹ ᱚᱞ ᱳᱵᱷᱟᱨ ᱡᱷᱟᱲᱠᱷᱚᱸᱰ ᱨᱮ ᱥᱮ ᱥᱟᱛ ᱥᱟᱛ ᱯᱩᱨᱟᱹ ᱵᱷᱟᱨᱚᱛ ᱫᱤᱥᱚᱢ ᱨᱮ ᱱᱚᱣᱟ ᱨᱮᱱᱟᱜ ᱯᱟᱲᱦᱟᱣ ᱨᱮᱱᱟᱜ ᱡᱟᱦᱟᱸ ᱦᱩᱱᱟᱹᱝ ᱥᱯᱤᱰ ᱛᱟᱦᱮᱸᱜᱼᱟ, ᱡᱟᱦᱟᱸ ᱜᱟᱹᱛᱤ ᱛᱟᱦᱮᱸᱜᱼᱟ, ᱚᱱᱟ ᱠᱚ ᱦᱩᱱᱟᱹᱝ ᱵᱚᱱ ᱧᱮᱞ ᱫᱟᱲᱮᱭᱟᱜᱼᱟ᱾ ᱞᱮᱠᱤᱱ ᱱᱚᱣᱟ ᱠᱟᱹᱦᱤ ᱱᱟ ᱠᱟᱹᱦᱤ ᱵᱟᱭ ᱧᱮᱞᱚᱜ ᱠᱟᱱᱟ᱾ ᱚᱱᱟ ᱨᱮᱱᱟᱜ ᱠᱟᱨᱚᱱ ᱦᱚᱸ ᱟᱵᱚ ᱠᱟᱱ ᱜᱮᱭᱟ ᱵᱚ, ᱪᱮᱫᱟᱜ ᱠᱤ ᱟᱵᱚ ᱚᱱᱟ ᱥᱚᱢᱟᱵᱮᱥᱤᱠᱚᱨᱚᱱ ᱡᱩᱜᱽ ᱨᱮ ᱮᱴᱟᱜ ᱦᱚᱲᱟᱜ ᱵᱷᱟᱥᱟ ᱛᱮᱵᱚᱱ ᱜᱮᱥᱮᱨ ᱦᱚᱪᱚᱜ ᱠᱟᱱᱟ᱾ ᱮᱴᱟᱜ ᱦᱚᱲᱟᱜ ᱵᱷᱟᱥᱟ ᱛᱮᱵᱚᱱ ᱟᱵᱚ ᱵᱚᱱ ᱠᱟᱱᱟ ᱟᱸᱫᱮ ᱛᱚᱨᱟᱭᱮᱫ ᱵᱚᱱᱟ ᱠᱚ ᱟᱨ ᱵᱚᱱ ᱪᱟᱞᱟᱜ ᱠᱟᱱᱟ ᱵᱚᱱ ᱩᱱᱠᱩ ᱥᱟᱶ ᱥᱟᱶᱛᱮ᱾ ᱛᱚ ᱱᱚᱣᱟ ᱥᱟᱶᱛᱮ ᱟᱨᱚ ᱟᱭᱢᱟ ᱜᱟᱱ ᱠᱟᱛᱷᱟ ᱠᱤᱱ ᱢᱮᱱ ᱠᱮᱫᱟ᱾ ᱛᱚ ᱡᱟᱦᱟᱸᱭ ᱜᱚᱢᱠᱮ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱᱟ ᱢᱟᱹᱱ ᱪᱤᱛᱨᱚᱞᱮᱠᱷᱟ ᱢᱟᱨᱟᱱᱰᱤ ᱫᱤᱫᱤ ᱛᱟᱹᱠᱤᱱ ᱤᱫᱤ ᱠᱟᱛᱮ᱾ ᱢᱟᱹᱱ ᱪᱤᱛᱨᱚᱞᱮᱠᱷᱟ ᱢᱟᱨᱟᱱᱰᱤ ᱫᱤᱫᱤ ᱛᱟᱹᱠᱤᱱ ᱢᱤᱫ ᱱᱟᱣᱟ ᱵᱷᱤᱰᱤᱭᱳ ᱠᱤᱱ ᱟᱹᱜᱩ ᱠᱟᱫᱟ, ᱡᱟᱦᱟᱸ ᱨᱮᱱᱟᱜ ᱴᱟᱭᱴᱮᱞ ᱫᱚ ᱦᱩᱭᱩᱜ ᱠᱟᱱᱟ ᱵᱟᱯᱞᱟ ᱥᱟᱹᱜᱟᱹᱭ᱾ ᱛᱚ ᱱᱚᱣᱟ ᱨᱮ ᱵᱮᱥᱤᱠᱟᱞᱤ ᱠᱤᱱ ᱢᱮᱱ ᱠᱟᱫᱟ, ᱱᱤᱛ ᱡᱟᱦᱟᱸ ᱞᱮᱠᱟ ᱟᱵᱚᱱᱟᱜ ᱥᱟᱶᱛᱟ ᱥᱚᱢᱟᱡᱽ ᱨᱮ ᱪᱟᱞᱟᱜ ᱠᱟᱱᱟ ᱡᱮ ᱵᱟᱹᱦᱩ ᱠᱩᱲᱤ ᱠᱚ ᱰᱟᱺᱜᱩᱣᱟᱹ ᱠᱚᱲᱟ ᱜᱤᱫᱽᱨᱟᱹ ᱥᱟᱞᱟᱜ ᱠᱚ ᱨᱚᱲ ᱮᱫᱟ ᱟᱨ ᱰᱟᱺᱜᱩᱣᱟᱹ ᱠᱚᱲᱟ ᱜᱤᱫᱽᱨᱟᱹ ᱠᱚ ᱵᱟᱹᱦᱩ ᱠᱩᱲᱤ ᱠᱚ ᱥᱟᱞᱟᱜ ᱠᱚ ᱨᱚᱲ ᱮᱫᱟ, ᱡᱟᱦᱟᱸ ᱫᱟᱨᱟᱭ ᱛᱮ ᱵᱟᱯᱞᱟ ᱥᱟᱹᱜᱟᱹᱭ ᱡᱟᱦᱟᱸ ᱛᱟᱦᱮᱱ ᱠᱟᱱᱟ ᱚᱱᱟᱴᱟᱜ ᱨᱟᱹᱯᱩᱫᱚᱜ ᱠᱟᱱᱟ᱾ ᱚᱱᱟ ᱥᱟᱶ ᱥᱟᱶᱛᱮ ᱡᱟᱦᱟᱸᱭ ᱡᱮ ᱠᱟᱹᱴᱤᱡ ᱜᱤᱫᱽᱨᱟᱹ ᱠᱚ ᱛᱟᱦᱮᱱ ᱠᱟᱱᱟ, ᱱᱩᱠᱩ ᱫᱚᱢᱮ ᱛᱮᱜᱮ ᱫᱩᱠ ᱠᱚ ᱧᱟᱢ ᱮᱫᱟ ᱥᱮ ᱫᱚᱢᱮ ᱛᱮᱫ ᱜᱮ ᱟᱱᱟᱴ ᱠᱚ ᱥᱤᱨᱡᱟᱹᱜ ᱠᱟᱱᱟ ᱱᱩᱠᱩ ᱢᱩᱫᱽᱨᱮ, ᱡᱟᱦᱟᱸ ᱫᱟᱨᱟᱭ ᱛᱮ ᱱᱩᱠᱩ ᱥᱮᱦᱤ ᱜᱟᱭᱤᱰ ᱵᱟᱠᱚ ᱧᱟᱢ ᱮᱫᱟ᱾ ᱛᱚ ᱱᱚᱣᱟ ᱠᱚ ᱟᱵᱚ ᱪᱤᱠᱟᱹ ᱛᱮᱵᱚᱱ ᱟᱴᱠᱟᱣ ᱫᱟᱲᱮᱭᱟᱜᱼᱟ, ᱱᱚᱣᱟ ᱠᱚ ᱤᱫᱤ ᱠᱟᱛᱮ ᱠᱤᱱ ᱢᱮᱱ ᱠᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱱᱤᱭᱩᱡᱽ ᱤᱫᱤ ᱠᱟᱛᱮ᱾ ᱩᱱᱟᱹᱜ ᱢᱚᱰᱟᱨᱱ ᱱᱟᱵᱚ ᱡᱮ ᱱᱤᱛᱚᱜ ᱚᱱᱟ ᱥᱟᱹᱜᱟᱹᱭ ᱜᱚᱲᱦᱟᱣ ᱞᱟᱹᱜᱤᱫ ᱠᱤ ᱥᱟᱹᱜᱟᱹᱭ ᱠᱷᱟᱨᱟᱯ ᱠᱟᱛᱮ ᱫᱩᱥᱨᱟᱹ ᱵᱮᱱᱟᱣ ᱞᱟᱹᱜᱤᱫ ᱚᱠᱚᱭ ᱴᱷᱮᱱ ᱦᱚᱸ ᱥᱚᱢᱚᱭ ᱵᱟᱹᱱᱩᱜᱼᱟ ᱠᱤ ᱤᱪᱪᱷᱟ ᱦᱚᱸ ᱵᱟᱹᱱᱩᱜᱼᱟ᱾ ᱟᱵᱚ ᱴᱷᱮᱱ ᱱᱤᱛᱚᱜ ᱥᱚᱢᱚᱭ ᱨᱮᱫᱚ ᱟᱹᱰᱤ ᱜᱟᱱ ᱜᱮ ᱚᱯᱥᱚᱱ ᱢᱮᱱᱟᱜᱼᱟ, ᱱᱚᱰᱮ ᱵᱟᱝᱠᱷᱟᱱ ᱫᱚ ᱦᱟᱸᱰᱮ᱾ ᱮᱱᱠᱷᱟᱱ ᱚᱱᱟ ᱥᱟᱶᱛᱮ ᱛᱚ ᱱᱚᱣᱟ ᱥᱟᱶᱛᱮ ᱟᱨᱚ ᱟᱭᱢᱟ ᱜᱟᱱ ᱠᱟᱛᱷᱟ ᱠᱤᱱ ᱢᱮᱱ ᱠᱮᱫᱟ᱾ ᱛᱚ ᱡᱟᱦᱟᱸᱭ ᱜᱚᱝᱠᱮ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱᱟ, ᱱᱤᱛ ᱢᱤᱫ ᱥᱳᱥᱟᱞ ᱢᱤᱰᱤᱭᱟ ᱨᱮ ᱱᱚᱝᱠᱟᱱ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮᱫᱚ ᱢᱤᱫ ᱜᱚᱝᱠᱮ ᱛᱟᱹᱠᱤᱱ ᱠᱤᱱ ᱢᱮᱱ ᱮᱫᱟ ᱡᱮ ᱟᱵᱚᱱᱟᱜ ᱫᱚ ᱥᱟᱹᱨᱤ ᱫᱷᱚᱨᱚᱢ ᱠᱟᱱᱟ ᱢᱮᱱᱛᱮ᱾ ᱟᱨ ᱚᱱᱟ ᱨᱮᱠᱤᱱ ᱢᱮᱱ ᱮᱫᱟ ᱪᱮᱫᱟᱜ ᱫᱚ ᱥᱟᱨᱱᱟ ᱫᱷᱚᱨᱚᱢ ᱵᱟᱝ ᱠᱟᱱᱟ, ᱪᱮᱫᱟᱜ ᱥᱟᱹᱨᱤ ᱫᱷᱚᱨᱚᱢ ᱠᱟᱱᱟ᱾ ᱚᱱᱟ ᱥᱟᱶᱛᱮ ᱠᱤᱱ ᱢᱮᱱ ᱠᱮᱫᱟ ᱡᱮ ᱟᱵᱚ ᱫᱚ ᱢᱤᱫ ᱛᱮ ᱫᱩᱲᱩᱵ ᱢᱤᱫ ᱟᱛᱮᱫ ᱥᱟᱞᱟ ᱜᱚᱴᱟ ᱦᱩᱭᱩᱜ ᱛᱟᱵᱚᱱᱟ ᱡᱮ ᱥᱟᱹᱨᱤ ᱫᱷᱚᱨᱚᱢ ᱵᱚᱱ ᱦᱟᱛᱟᱣᱟ ᱥᱮ ᱥᱟᱨᱱᱟ ᱫᱷᱚᱨᱚᱢ ᱵᱚᱱ ᱦᱟᱛᱟᱣᱟ᱾ ᱛᱚ ᱫᱮᱞᱟ ᱮᱱᱠᱷᱟᱱ ᱜᱚᱝᱠᱮ ᱛᱟᱹᱠᱤᱱ ᱪᱮᱫ ᱠᱤᱱ ᱢᱮᱱ ᱮᱫᱟ, ᱚᱱᱟ ᱵᱷᱤᱰᱤᱭᱳ ᱨᱮᱱᱟᱜ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭᱟ ᱛᱮᱦᱮᱧᱟᱜ ᱱᱮᱠᱥᱴ ᱱᱤᱭᱩᱡᱽ ᱤᱫᱤ ᱟᱛᱮ᱾ ᱛᱚᱵᱮ ᱱᱚᱰᱮ ᱟᱹᱰᱤ ᱟᱭᱢᱟ ᱜᱮᱠᱚ ᱞᱟᱹᱭᱟ ᱡᱮ ᱛᱤᱨᱞᱟᱹ ᱠᱚ ᱯᱳᱭᱞᱳ ᱥᱟᱨ ᱠᱚ ᱧᱟᱢ ᱞᱮᱜᱼᱟ, ᱚᱱᱟᱛᱮ ᱥᱟᱨᱱᱟ ᱢᱮᱱᱛᱮ ᱠᱚ ᱞᱟᱹᱭ ᱞᱮᱜᱼᱟ ᱡᱮ ᱥᱟᱨᱱᱟ, ᱥᱟᱨᱱᱟ᱾ ᱠᱟᱛᱷᱟ ᱫᱚ ᱦᱩᱭᱩᱜ ᱠᱟᱱᱟ, ᱱᱚᱰᱮ ᱡᱩᱫᱤ ᱟᱵᱚ ᱯᱟᱹᱨᱥᱤ ᱛᱮᱛᱮᱫ ᱥᱮᱫ ᱛᱮᱵᱚᱱ ᱵᱮᱠᱠᱷᱟᱭᱟ ᱡᱮ ᱥᱟᱨᱱᱟ, ᱥᱟᱨᱱᱟ ᱜᱮ ᱡᱩᱫᱤ ᱫᱷᱚᱨᱚᱢ ᱦᱩᱭᱩᱜᱼᱟ, ᱛᱟᱦᱚᱞᱮ ᱵᱚᱱ ᱧᱮᱞᱟ ᱚᱱᱟ ᱫᱚ ᱯᱟᱹᱨᱥᱤ ᱛᱮᱛᱮᱫ ᱥᱮᱫ ᱛᱮ ᱥᱟᱨᱱᱟ ᱢᱤᱫᱴᱟᱝ ᱫᱷᱚᱨᱚᱢ ᱵᱟᱝ ᱦᱩᱭ ᱫᱟᱲᱮᱭᱟᱜᱼᱟ᱾ ᱢᱟᱱᱮ ᱚᱱᱟ ᱥᱟᱨ ᱴᱟᱨᱟᱝ ᱥᱟᱨᱱᱟ ᱫᱚ ᱫᱷᱚᱨᱚᱢ ᱵᱟᱝ ᱦᱩᱭ ᱫᱟᱲᱮᱭᱟᱜᱼᱟ, ᱪᱮᱫᱟᱜ ᱥᱮ ᱥᱟᱨ ᱫᱚ ᱢᱤᱫᱴᱟᱝ ᱨᱩᱴ ᱣᱟᱨᱰ ᱠᱟᱱᱟ᱾ ᱚᱱᱟ ᱥᱟᱶᱛᱮ ᱥᱟᱹᱜᱟᱹᱭ ᱥᱩᱪᱚᱠ ᱥᱮ ᱥᱟᱹᱜᱟᱹᱭ, ᱛᱤᱨᱞᱟᱹ ᱠᱚᱣᱟᱜ ᱥᱟᱹᱜᱟᱹᱭ ᱥᱩᱪᱚᱠ ᱚᱵᱵᱚᱭ ᱥᱮ ᱡᱚᱛᱚᱡ, ᱚᱱᱟ ᱱᱟ ᱠᱟᱛᱷᱟ ᱥᱮᱞᱮᱫ ᱟᱠᱟᱱᱟ᱾ ᱪᱮᱫᱟᱜ ᱥᱮ ᱠᱩᱲᱤ ᱦᱚᱯᱚᱱ ᱠᱚᱫᱚ ᱱᱟ ᱥᱟᱹᱜᱟᱹᱭ ᱛᱟᱞᱟ ᱛᱮᱠᱚ ᱨᱚᱯᱚᱲ ᱡᱚᱝᱟ, ᱜᱟᱛᱮ ᱠᱩᱲᱤ ᱠᱚ ᱫᱮᱞᱟᱱᱟ, ᱱᱚᱜᱼᱚ ᱱᱤᱝᱠᱟᱹ᱾ ᱢᱮᱱᱠᱷᱟᱱ ᱠᱚᱲᱟ ᱦᱚᱯᱚᱱ ᱫᱚ ᱫᱮᱞᱟᱭᱟ, ᱱᱚᱝᱠᱟ ᱥᱟᱹᱜᱟᱹᱭ ᱥᱚᱢᱵᱚᱱᱫᱷᱚ ᱟᱛᱮᱫ ᱠᱚ ᱨᱚᱯᱚᱲᱟ᱾ ᱛᱟᱦᱚᱞᱮ ᱚᱱᱟ ᱦᱤᱥᱟᱹᱵ ᱛᱮ, ᱞᱮᱝᱜᱩᱭᱮᱡᱤᱥᱴᱤᱠ ᱦᱤᱥᱟᱹᱵ ᱛᱮ, ᱚᱱᱟ ᱥᱟᱨᱱᱟ ᱫᱚ ᱢᱤᱫᱴᱟᱝ ᱫᱷᱚᱨᱚᱢ ᱵᱟᱝ ᱦᱩᱭ ᱫᱟᱲᱮᱭᱟᱜᱼᱟ᱾ ᱛᱚ ᱡᱟᱦᱟᱸᱭ ᱜᱚᱝᱠᱮ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱧᱮᱞ ᱫᱟᱲᱮᱭᱟᱜᱼᱟ᱾ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾